ᱠᱚᱣᱟ, ᱠᱷᱟᱛᱟᱨᱱᱟᱠ OP ᱞᱮᱵᱮᱞ ᱨᱮ, ᱢᱟᱱᱮ ᱢᱮᱦᱱᱚᱛ ᱦᱤᱥᱟᱹᱵ ᱛᱮᱫᱚ ᱢᱟᱱᱮ ᱞᱤᱧ ᱧᱟᱢ ᱠᱮᱫ ᱠᱚᱣᱟ᱾ ᱛᱚ ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢ ᱯᱮᱭᱟ᱾ ᱛᱚ ᱢᱟᱱᱮ ᱛᱤᱦᱤᱧ ᱫᱚ ᱢᱟᱱᱮ ᱦᱟᱹᱠᱩ ᱜᱚᱡ ᱢᱟᱱᱮ ᱪᱟᱞᱟᱜ ᱞᱟᱹᱜᱤᱫ, ᱚᱱᱟᱛᱮ ᱯᱩᱨᱟᱹ ᱢᱟᱱᱮ ᱨᱮᱰᱤ ᱠᱟᱹᱱᱟᱹᱧ᱾ ᱟᱨ ᱡᱟᱦᱟᱸ ᱢᱟᱱᱮ ᱛᱤᱦᱤᱧ ᱫᱚ ᱯᱟᱹᱭᱞᱟᱹ ᱦᱟᱹᱠᱩ ᱧᱮᱞ ᱦᱚᱴᱚ ᱠᱟᱜ ᱠᱚᱣᱟ, ᱛᱚ ᱩᱱᱠᱩ ᱜᱮ ᱢᱟᱱᱮ ᱛᱤᱦᱤᱧ ᱜᱚᱡ ᱠᱚ ᱞᱟᱹᱜᱤᱫ ᱤᱧ ᱪᱟᱞᱟᱜ ᱠᱟᱱᱟ᱾ ᱟᱫᱚ ᱩᱱᱟᱹᱜ ᱥᱤᱛᱩᱝ ᱫᱚ ᱵᱟᱝ, ᱟᱨ ᱱᱚᱜᱼᱚᱭ ᱯᱩᱨᱟᱹ ᱥᱤᱛᱩᱝ ᱠᱟᱱᱟ, ᱮᱱ ᱨᱮᱦᱚᱸ ᱩᱰᱩᱠ ᱱᱟᱹᱧ, ᱪᱮᱫᱟᱜ ᱥᱮ ᱦᱟᱹᱠᱩᱧ ᱧᱮᱞ ᱦᱚᱴᱚ ᱠᱟᱜ ᱠᱚᱣᱟ, ᱛᱷᱚᱲᱟ ᱜᱟᱱ ᱢᱮᱱᱟᱜ ᱠᱚᱣᱟ ᱚᱸᱰᱮ, ᱛᱤᱱᱟᱹᱜ ᱜᱟᱱ ᱢᱮᱱᱟᱜ ᱠᱚᱣᱟ, ᱛᱤᱱᱟᱹᱜ ᱜᱟᱱᱤᱧ ᱧᱟᱢ ᱠᱚᱣᱟ, ᱢᱟᱱᱮ ᱟᱯᱮ ᱠᱚ ᱯᱩᱨᱟᱹ ᱵᱷᱤᱰᱤᱭᱳ ᱨᱮᱧ ᱩᱫᱩᱜ ᱯᱮᱭᱟ ᱟᱨᱠᱤ᱾ ᱛᱚ ᱢᱟ ᱟᱯᱮ ᱵᱷᱤᱰᱤᱭᱳ ᱧᱮᱞ ᱛᱟᱵᱚᱱ ᱯᱮ, ᱢᱟᱱᱮ ᱚᱲᱟᱜ ᱨᱮᱜᱮ ᱦᱤᱱᱟᱹᱧᱟ, ᱚᱸᱰᱮ ᱚᱲᱟᱜ ᱨᱮᱜᱮ᱾ ᱟᱨ ᱢᱟ ᱵᱷᱤᱰᱤᱭᱳ ᱞᱟᱦᱟ ᱥᱮᱫ ᱧᱮᱞ ᱛᱟᱵᱚᱱ ᱯᱮ, ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱵᱟᱝ ᱦᱩᱭᱩᱜ ᱠᱟᱱᱟ᱾ ᱢᱟ ᱛᱚᱵᱮ᱾ ᱜᱟᱭᱥ, ᱢᱟᱱᱮ ᱟᱹᱞᱤᱧ ᱱᱤᱛᱚᱜ ᱱᱚᱣᱟ ᱠᱚ ᱥᱟᱵ ᱠᱟᱛᱮ ᱢᱟᱱᱮ ᱱᱤᱭᱟᱹ ᱩᱰᱩᱠ ᱱᱟᱞᱤᱧ ᱵᱟᱨ ᱦᱚᱲ ᱟᱨᱠᱤ, ᱡᱟᱹᱞᱤ ᱢᱚᱴᱨᱟ ᱡᱚᱴᱨᱟ ᱥᱟᱵ ᱠᱟᱛᱮ ᱞᱤᱧ ᱩᱰᱩᱠ ᱱᱟ᱾ ᱟᱨ ᱢᱟᱱᱮ ᱱᱚᱣᱟ ᱫᱚ ᱱᱟᱞᱟ ᱦᱩᱭᱩᱜ ᱠᱟᱱᱟ, ᱦᱳᱭ᱾ ᱱᱚᱣᱟ ᱫᱚ ᱢᱟᱱᱮ ᱟᱞᱮ ᱚᱲᱟᱜ ᱥᱩᱨ ᱨᱮᱭᱟᱜ ᱜᱮ ᱱᱟᱞᱟ ᱦᱩᱭᱩᱜ ᱠᱟᱱᱟ᱾ ᱢᱟᱱᱮ ᱱᱚᱸᱰᱮ ᱫᱚ ᱠᱤᱪᱷᱩ ᱰᱩᱵᱟᱹᱭᱟ, ᱟᱹᱰᱤ ᱛᱟᱹᱯᱤᱥ ᱢᱟᱱᱮ ᱫᱟᱜ ᱮ ᱰᱩᱵᱟᱹᱭᱟ ᱦᱟᱱᱮ᱾ ᱟᱨ ᱜᱟᱡᱟᱲ ᱫᱚ ᱢᱟᱱᱮ ᱟᱹᱰᱤ ᱨᱟᱸᱜᱟᱣ ᱜᱮ ᱜᱟᱡᱟᱲ ᱦᱮᱱᱟᱜᱼᱟ ᱱᱚᱣᱟ ᱠᱚᱨᱮ ᱫᱚ᱾ ᱡᱟᱦᱟᱸ ᱢᱤᱫ ᱞᱟᱦᱟ ᱵᱷᱤᱰᱤᱭᱳ ᱨᱮ ᱢᱤᱫᱴᱮᱡ ᱤᱧ ᱩᱫᱩᱜ ᱟᱯᱮ ᱛᱟᱦᱮᱱᱟ ᱮᱢᱟᱡᱚᱱ ᱡᱚᱝᱜᱚᱞ, ᱛᱚ ᱚᱱᱟ ᱵᱷᱤᱰᱤᱭᱳ ᱱᱚᱣᱟ ᱡᱚᱝᱜᱚᱞ ᱜᱮ ᱛᱟᱦᱮᱸ ᱠᱟᱱᱟ ᱚᱱᱟ᱾ ᱟᱨ ᱢᱟᱱᱮ ᱦᱚᱸᱜᱼᱚ ᱱᱚᱝᱠᱟ ᱢᱚᱴᱨᱟ ᱡᱚᱴᱨᱟ ᱥᱟᱵ ᱠᱟᱛᱮ ᱦᱟᱹᱱᱤ ᱦᱚᱸ ᱦᱚᱸᱜᱼᱚ ᱱᱚᱝᱠᱟ ᱢᱟᱱᱮ ᱦᱟᱱᱛᱮ ᱨᱮᱞᱤᱧ ᱧᱮᱞ ᱦᱚᱴᱚ ᱠᱟᱫᱟ᱾ ᱟᱫᱚ ᱞᱤᱧ ᱧᱮᱞ ᱵᱟᱲᱟ ᱠᱟᱛᱮ ᱱᱚᱸᱰᱮ ᱞᱤᱧ ᱧᱮᱞ ᱞᱤᱧ ᱟᱨ ᱚᱠᱟ ᱴᱷᱮᱡ ᱵᱮᱥ ᱧᱚᱜ ᱡᱟᱭᱜᱟ ᱞᱤᱧ ᱧᱟᱢᱟ᱾ ᱟᱨ ᱚᱸᱰᱮ ᱜᱮ ᱱᱚᱜᱼᱚᱭ ᱢᱤᱫ ᱦᱚᱲ ᱢᱟᱥᱚᱭ ᱦᱟᱹᱠᱩ ᱜᱚᱡ ᱞᱤᱧ ᱦᱮᱡ ᱠᱟᱱᱟ᱾ ᱛᱚ ᱟᱯᱮ ᱢᱟ ᱵᱷᱤᱰᱤᱭᱳ ᱧᱮᱞ ᱛᱟᱵᱚᱱ ᱯᱮ ᱞᱟᱦᱟ ᱥᱮᱫ ᱪᱮᱫ ᱞᱮᱠᱟ ᱢᱟᱱᱮ ᱞᱤᱧ ᱧᱟᱢᱮᱫ ᱠᱚᱣᱟ ᱥᱮ ᱵᱟᱝ, ᱥᱮ ᱛᱤᱱᱟᱹᱜ ᱜᱟᱱ ᱦᱟᱹᱠᱩ ᱞᱤᱧ ᱧᱟᱢᱮᱫ ᱠᱚᱣᱟ᱾ ᱛᱚ ᱦᱚᱸᱜᱼᱚᱭ ᱢᱟᱱᱮ ᱡᱟᱥᱴ ᱴᱨᱟᱭ, ᱢᱟᱱᱮ ᱱᱚᱸᱰᱮ ᱞᱤᱧ ᱴᱨᱟᱭ ᱞᱟᱜᱟᱭᱟ ᱥᱮ᱾ ᱛᱚ ᱢᱟ ᱟᱯᱮ ᱵᱷᱤᱰᱤᱭᱳ ᱧᱮᱞ ᱯᱮ᱾ ᱛᱚ ᱜᱟᱭᱥ, ᱢᱟᱱᱮ ᱱᱤᱛᱚᱜ ᱞᱤᱧ ᱵᱷᱤᱲᱟᱹᱣ ᱮᱱᱟ ᱵᱟᱝ, ᱟᱫᱚ ᱱᱚᱜᱼᱚᱭ ᱯᱮ ᱧᱮᱞ ᱮᱫᱟ ᱛᱤᱱᱟᱹᱜ ᱞᱮᱛᱨᱟ ᱧᱮᱞᱚᱜ ᱠᱟᱱᱟ ᱵᱟᱝ᱾ ᱛᱚ ᱱᱚᱣᱟ ᱞᱮᱛᱨᱟ ᱢᱟᱱᱮ ᱟᱞᱚᱯᱮ ᱦᱩᱫᱤᱥᱟ, ᱵᱩᱡᱷᱟᱹᱣ, ᱱᱚᱣᱟ ᱢᱤᱫᱴᱮᱡ ᱨᱤᱭᱮᱞᱤᱴᱤ ᱠᱟᱱᱟ᱾ ᱟᱯᱮᱭᱟᱜ ᱢᱟᱱᱮ ᱞᱟᱭᱤᱯᱷ ᱨᱮ ᱢᱟᱱᱮ ᱱᱤᱭᱟᱹ ᱨᱤᱭᱮᱞᱤᱴᱤ ᱪᱟᱞᱟᱜ ᱠᱟᱱᱟ, ᱢᱟᱱᱮ ᱟᱯᱮ ᱱᱤᱡᱮᱨ ᱛᱮᱜᱮ ᱟᱯᱮ ᱯᱮ ᱵᱩᱡᱷᱟᱹᱣ ᱫᱟᱲᱮᱭᱟᱜᱼᱟ ᱢᱟᱱᱮ᱾ ᱛᱚ ᱟᱯᱮ ᱡᱩᱫᱤ ᱯᱮ ᱵᱩᱡᱷᱟᱹᱣ ᱠᱮᱫ ᱠᱷᱟᱡ ᱢᱟᱱᱮ ᱟᱯᱮ ᱠᱚᱢᱮᱱᱴ ᱠᱟᱛᱮ ᱞᱟᱹᱭᱟᱹᱧ ᱯᱮ, ᱢᱟᱱᱮ ᱚᱱᱟ ᱞᱮᱛᱨᱟ ᱧᱮᱞ ᱠᱟᱛᱮ ᱢᱟᱱᱮ ᱛᱚ ᱪᱮᱫ ᱯᱮ ᱵᱩᱡᱷᱟᱹᱣ ᱠᱮᱫᱟ ᱟᱯᱮ? ᱛᱚ ᱢᱟ ᱟᱯᱮ ᱠᱚᱢᱮᱱᱴ ᱠᱟᱛᱮ ᱞᱟᱹᱭᱟᱹᱧ ᱯᱮ, ᱢᱟᱱᱮ ᱟᱨ ᱪᱮᱫ ᱦᱟᱹᱠᱩ ᱞᱤᱧ ᱧᱟᱢᱮᱫ ᱠᱚᱣᱟ ᱥᱮ ᱵᱟᱝ᱾ ᱛᱚ ᱢᱟ ᱞᱟᱦᱟ ᱥᱮᱫ ᱵᱷᱤᱰᱤᱭᱳ ᱧᱮᱞ ᱛᱟᱵᱚᱱ ᱯᱮ, ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱵᱟᱝ ᱦᱩᱭᱩᱜ ᱠᱟᱱᱟ ᱟᱨᱠᱤ᱾ ᱜᱟᱭᱥ, ᱢᱟᱱᱮ ᱚᱸᱰᱮ ᱞᱤᱧ ᱟᱨᱮᱡ ᱞᱮᱫᱟ, ᱟᱫᱚ ᱚᱸᱰᱮ ᱢᱟᱱᱮ ᱵᱟᱹᱞᱤᱧ ᱧᱟᱢ ᱞᱮᱫ ᱠᱚᱣᱟ ᱦᱟᱹᱠᱩ, ᱵᱩᱡᱷᱟᱹᱣ᱾ ᱮᱢᱚᱱ ᱞᱤᱧ ᱟᱨᱮᱡ ᱠᱮᱫᱟ, ᱦᱟᱹᱠᱩ ᱜᱮ ᱵᱟᱹᱞᱤᱧ ᱧᱟᱢ ᱞᱮᱫ ᱠᱚᱣᱟ᱾ ᱟᱫᱚ ᱮᱴᱟᱜ ᱥᱮᱫ ᱢᱟᱱᱮ ᱞᱤᱧ ᱪᱟᱞᱟᱜᱼᱟ, ᱞᱟᱛᱟᱨ ᱥᱮᱫ, ᱦᱟᱱᱛᱮ ᱨᱮᱞᱤᱧ ᱧᱮᱞ ᱠᱚᱣᱟ ᱥᱮᱞᱤᱧ ᱧᱟᱢ ᱠᱚᱣᱟ ᱥᱮ ᱵᱟᱝ᱾ ᱟᱨ ᱢᱟᱱᱮ ᱱᱚᱰᱮ ᱦᱚᱸ ᱜᱟᱡᱟᱲ ᱵᱟᱝ, ᱟᱹᱰᱤ ᱠᱷᱟᱛᱟᱨᱱᱟᱠ ᱧᱮᱞᱚᱜ ᱠᱟᱱᱟ, ᱵᱩᱡᱷᱟᱹᱣ᱾ ᱛᱚ ᱢᱟ ᱟᱯᱮ ᱵᱷᱤᱰᱤᱭᱳ ᱧᱮᱞ ᱛᱟᱵᱚᱱ ᱯᱮ ᱞᱟᱦᱟ ᱥᱮᱫ ᱪᱮᱫ ᱞᱮᱠᱟ ᱞᱤᱧ ᱧᱟᱢ ᱠᱚᱣᱟ ᱥᱮ ᱵᱟᱝ, ᱦᱮᱸ᱾ ᱛᱚ ᱟᱯᱮᱧ ᱩᱫᱩᱜ ᱯᱮᱭᱟ, ᱟᱨ ᱢᱟ ᱵᱷᱤᱰᱤᱭᱳ ᱧᱮᱞ ᱛᱟᱵᱚᱱ ᱯᱮ᱾ ᱛᱚ ᱜᱟᱭᱥ, ᱢᱟᱱᱮ ᱞᱤᱧ ᱦᱮᱡ ᱦᱮᱡ ᱛᱩᱞᱩᱡ ᱱᱚᱰᱮ ᱢᱤᱫᱴᱮᱡ ᱡᱟᱭᱜᱟ ᱞᱤᱧ ᱧᱟᱢ ᱠᱮᱫᱟ, ᱟᱹᱰᱤ ᱵᱟᱛᱨᱟᱣ ᱡᱟᱭᱜᱟ᱾ ᱢᱟᱱᱮ ᱱᱚᱰᱮ ᱱᱚᱜᱼᱚᱭ ᱯᱮ ᱧᱮᱞ ᱮᱫᱟ, ᱱᱚᱰᱮ ᱵᱚᱰᱮ ᱧᱮᱞᱚᱜ ᱠᱟᱱᱟ ᱵᱟᱝ? ᱱᱚᱰᱮ ᱟᱹᱞᱤᱧ ᱜᱮᱨᱮᱱᱴᱤ ᱛᱩᱞᱩᱡ ᱞᱤᱧ ᱢᱮᱱᱫᱟ, ᱢᱟᱱᱮ ᱱᱚᱰᱮ ᱦᱟᱹᱠᱩ ᱞᱤᱧ ᱧᱟᱢ ᱠᱚᱣᱟ᱾ ᱱᱚᱰᱮ ᱦᱟᱹᱠᱩ ᱡᱟᱭᱜᱟ ᱠᱟᱱᱟ, ᱢᱟᱱᱮ ᱦᱟᱹᱠᱩ ᱞᱮᱠᱟᱜᱮ ᱢᱟᱱᱮ ᱡᱟᱭᱜᱟ ᱧᱮᱞᱚᱜ ᱠᱟᱱᱟ, ᱟᱨᱠᱤ ᱵᱚᱰᱮ ᱜᱮ ᱧᱮᱞᱚᱜ ᱠᱟᱱᱟ ᱵᱟᱝ? ᱟᱫᱚ ᱟᱹᱞᱤᱧ ᱯᱟᱠᱠᱟ ᱱᱚᱰᱮ ᱦᱟᱹᱠᱩ ᱞᱤᱧ ᱧᱟᱢ ᱠᱚᱣᱟ, ᱟᱯᱮᱧ ᱩᱫᱩᱜ ᱯᱮᱭᱟ᱾ ᱱᱚᱜᱼᱚᱭ ᱢᱟᱱᱮ ᱦᱟᱱᱛᱮ ᱦᱚᱸ ᱥᱮᱱ ᱠᱟᱱᱟ, ᱦᱟᱱᱮ ᱱᱚᱛᱮ ᱦᱚᱸ᱾ ᱟᱨ ᱢᱟᱱᱮ ᱚᱸᱰᱮ ᱠᱷᱟᱥ ᱵᱟᱛ ᱢᱟᱱᱮ ᱵᱤᱧ ᱠᱚ ᱥᱮ ᱪᱤᱞᱤ ᱠᱚᱦᱚᱸ ᱠᱚ ᱛᱟᱦᱮᱸ ᱫᱟᱲᱮᱭᱟᱜᱼᱟ᱾ ᱚᱱᱟᱛᱮ ᱟᱹᱰᱤ ᱨᱤᱠᱥ ᱥᱟᱞᱟᱜ ᱛᱮ ᱢᱟᱱᱮ ᱦᱟᱹᱠᱩ ᱦᱚᱸ ᱜᱚᱡ ᱠᱚ ᱦᱩᱭᱩᱜᱼᱟ, ᱢᱟᱱᱮ ᱟᱹᱰᱤ ᱦᱩᱲ ᱢᱚᱥᱛᱤ ᱫᱚ ᱵᱟᱝ ᱢᱟᱱᱮ᱾ ᱛᱚ ᱟᱯᱮ ᱢᱟ ᱪᱮᱫ ᱞᱮᱠᱟ ᱞᱤᱧ ᱜᱚᱡ ᱠᱚᱣᱟ ᱦᱟᱹᱠᱩ ᱟᱨ ᱪᱮᱫ ᱞᱮᱠᱟ ᱵᱟᱝ, ᱢᱟᱱᱮ ᱪᱮᱫ ᱞᱮᱠᱟ ᱧᱟᱢ ᱠᱚᱣᱟ ᱥᱮ ᱵᱟᱝ, ᱛᱚ ᱟᱯᱮ ᱵᱷᱤᱰᱤᱭᱳ ᱨᱮᱯᱮ ᱧᱮᱞ ᱧᱟᱢ ᱠᱚᱣᱟ ᱥᱮ ᱤᱧ ᱢᱟᱱᱮᱧ ᱩᱫᱩᱜ ᱟᱯᱮᱭᱟ᱾ ᱛᱚ ᱢᱟ ᱟᱯᱮ ᱵᱷᱤᱰᱤᱭᱳ ᱧᱮᱞ ᱛᱟᱵᱚᱱ ᱯᱮ ᱞᱟᱦᱟ ᱥᱮᱫ᱾ ᱜᱟᱭᱥ, ᱢᱟᱱᱮ ᱢᱤᱫᱴᱮᱡ ᱰᱚᱵᱷᱟ ᱟᱹᱣᱨᱤ ᱟᱸᱡᱮᱫ ᱨᱮᱜᱮ ᱢᱟᱱᱮ ᱤᱧᱟᱹᱜ ᱜᱟᱨᱢᱟᱣ ᱫᱟ ᱱᱚᱜᱼᱚᱭ᱾ ᱛᱚ ᱦᱚᱸᱜᱼᱚᱭ ᱱᱤᱱᱟᱹᱜ ᱜᱮᱞᱤᱧ ᱟᱸᱡᱮᱫ ᱠᱮᱫᱟ, ᱱᱚᱜᱼᱚᱭ ᱢᱤᱫᱴᱮᱡ ᱰᱚᱵᱷᱟᱜ ᱜᱮ ᱟᱨ ᱟᱨᱮᱡ ᱵᱷᱤᱲᱟᱹᱣ ᱠᱟᱱᱟ᱾ ᱤᱧ ᱦᱚᱸᱧ ᱟᱨᱮᱡ ᱠᱮᱫᱟ ᱢᱟᱱᱮ, ᱟᱨ ᱢᱟᱱᱮ ᱱᱚᱣᱟ ᱟᱹᱣᱨᱤ ᱟᱸᱡᱮᱫ ᱨᱮᱜᱮ ᱤᱱᱟᱹᱜ ᱡᱩᱫᱟᱹ ᱯᱷᱟᱴᱟᱣ ᱟᱨᱦᱚᱸ ᱦᱮᱱᱟᱜ ᱜᱮᱭᱟ ᱦᱟᱱᱛᱮ ᱨᱮᱢᱟ, ᱟᱨᱦᱚᱸ ᱦᱮᱱᱟᱜ ᱜᱮ, ᱵᱟᱹᱠᱤ ᱦᱮᱱᱟᱜ ᱜᱮᱭᱟ ᱟᱨᱦᱚᱸ, ᱚᱱᱟ ᱦᱚᱸᱞᱤᱧ ᱟᱸᱡᱮᱫᱟ ᱟᱨᱠᱤ᱾ ᱱᱚᱣᱟ ᱨᱮ ᱛᱤᱱᱟᱹᱜ ᱦᱟᱹᱠᱩ ᱞᱤᱧ ᱧᱟᱢᱮᱫ ᱠᱚᱣᱟ ᱢᱟᱱᱮ᱾ ᱛᱚ ᱢᱟ ᱡᱚᱞᱫᱤ ᱥᱮ ᱡᱚᱞᱫᱤ ᱵᱷᱤᱰᱤᱭᱳ ᱞᱟᱭᱤᱠ ᱛᱟᱵᱚᱱ ᱯᱮ, ᱟᱨ ᱪᱮᱱᱮᱞ ᱡᱩᱫᱤ ᱱᱟᱣᱟ ᱜᱮᱯᱮ ᱦᱮᱡ ᱠᱟᱱ ᱠᱷᱟᱡ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱛᱚ ᱢᱟ ᱪᱮᱫ ᱞᱮᱠᱟ ᱦᱩᱭᱩᱜ ᱠᱟᱱᱟ ᱟᱨᱠᱤ ᱦᱟᱸᱜ᱾ ᱜᱟᱭᱥ, ᱢᱟᱱᱮ ᱱᱚᱰᱮ, ᱦᱮᱸ, ᱱᱚᱰᱮ ᱞᱤᱧ ᱟᱨᱮᱡ ᱟᱸᱡᱮᱫ ᱠᱮᱫᱟᱞᱤᱧ, ᱟᱨ ᱢᱟᱱᱮ ᱤᱱᱟᱹᱜ ᱜᱷᱟᱹᱲᱤᱡ ᱟᱨᱮᱡ ᱠᱟᱛᱮ ᱢᱟᱱᱮ ᱩᱱᱠᱩ ᱵᱟᱥ᱾ मिला अभी। तो पिक्चर अभी बाकी है ना, ᱛᱚ ᱱᱚᱰᱮ ᱵᱟᱹᱠᱤ ᱦᱮᱱᱟᱜ ᱜᱮᱭᱟ᱾ ᱱᱚᱜᱼᱚᱭ ᱱᱚᱣᱟ ᱨᱮᱫᱚ ᱯᱷᱩᱞ ᱫᱷᱟᱢᱟᱠᱟ ᱦᱮᱱᱟᱜᱼᱟ, ᱢᱟᱱᱮ ᱡᱟᱦᱟᱸ ᱱᱚᱣᱟ ᱢᱟ ᱴᱮᱞᱟᱨ ᱛᱟᱦᱮᱸ ᱠᱟᱱᱟ ᱵᱟᱝ, ᱛᱚ ᱟᱯᱮ ᱢᱟ ᱵᱷᱤᱰᱤᱭᱳ ᱧᱮᱞ ᱯᱮ, ᱱᱚᱣᱟ ᱞᱤᱧ ᱟᱸᱡᱮᱫ ᱠᱟᱜ ᱞᱮᱜᱮ ᱟᱨᱤᱧ ᱩᱫᱩᱜ ᱯᱮᱭᱟ ᱟᱯᱮ᱾ ᱢᱟ ᱴᱷᱤᱠ ᱜᱮᱭᱟ, ᱦᱮᱸ᱾ ᱛᱚ ᱜᱟᱭᱥ, ᱢᱟᱱᱮ ᱟᱫᱷᱟ ᱜᱷᱚᱱᱴᱟ ᱨᱮᱭᱟᱜ ᱢᱮᱦᱱᱚᱛ ᱠᱟᱛᱮ ᱢᱟᱱᱮ ᱟᱹᱞᱤᱧ ᱦᱟᱱᱟ ᱢᱤᱫᱴᱮᱡ ᱰᱚᱵᱷᱟᱜ ᱫᱚᱞᱤᱧ, ᱵᱟᱨᱭᱟ ᱰᱚᱵᱷᱟᱜ ᱫᱚᱞᱤᱧ ᱥᱟᱹᱛ ᱠᱮᱫᱟ ᱟᱨᱠᱤ᱾ ᱟᱨ ᱱᱤᱛᱚᱜ ᱢᱟᱱᱮ ᱦᱟᱹᱠᱩ ᱩᱱᱠᱩ ᱯᱮ ᱧᱮᱞ ᱠᱚᱣᱟ, ᱦᱮᱸ, ᱩᱱᱠᱩ ᱩᱱᱟᱹᱜ ᱜᱟᱱ ᱞᱤᱧ ᱧᱟᱢ ᱠᱟᱜ ᱠᱚᱣᱟ᱾ ᱟᱨᱦᱚᱸ ᱱᱚᱰᱮ ᱦᱮᱱᱟᱜ ᱜᱮ, ᱞᱟᱦᱟ ᱟᱯᱮᱧ ᱩᱫᱩᱜ ᱟᱯᱮ ᱛᱟᱦᱮᱱ᱾ ᱛᱚ ᱱᱚᱣᱟ ᱦᱚᱸᱞᱤᱧ ᱟᱸᱡᱮᱫᱟ, ᱱᱚᱣᱟ ᱢᱟᱱᱮ ᱛᱤᱱᱟᱹᱜ ᱜᱟᱱ ᱦᱟᱹᱠᱩ ᱞᱤᱧ ᱧᱟᱢ ᱠᱚᱣᱟ ᱱᱤᱛᱚᱜ ᱟᱨᱦᱚᱸ᱾ ᱟᱨ ᱢᱟᱱᱮ ᱦᱟᱱᱛᱮ ᱟᱨᱦᱚᱸ ᱞᱤᱧ ᱪᱟᱞᱟᱜᱼᱟ, ᱵᱩᱡᱷᱟᱹᱣ᱾ ᱱᱚᱣᱟ ᱠᱚ ᱤᱫᱤ ᱠᱟᱛᱮ ᱢᱟᱱᱮ ᱵᱟᱹᱞᱤᱧ ᱪᱟᱞᱟᱜᱼᱟ ᱟᱨᱦᱚᱸ, ᱦᱟᱱᱛᱮ ᱦᱮᱱᱟᱜᱼᱟ ᱛᱟᱞᱮ ᱡᱟᱭᱜᱟ ᱦᱮᱱᱟᱜᱼᱟ᱾ ᱛᱚ ᱟᱯᱮ ᱢᱟ ᱵᱷᱤᱰᱤᱭᱳ ᱧᱮᱞ ᱛᱟᱵᱚᱱ ᱯᱮ ᱞᱟᱦᱟ ᱥᱮᱫ, ᱟᱨ ᱢᱟᱱᱮ ᱥᱴᱳᱨᱤ ᱱᱚᱝᱠᱟ ᱯᱩᱨᱟᱹᱜ ᱠᱟᱱᱟ ᱵᱟᱝ, ᱟᱯᱮ ᱢᱟᱱᱮ ᱵᱷᱤᱰᱤᱭᱳ ᱜᱮ ᱵᱟᱹᱧ ᱩᱫᱩᱜ ᱫᱟᱲᱮᱭᱟᱯᱮ ᱠᱟᱱᱟ ᱢᱟᱱᱮ᱾ ᱛᱚ ᱢᱟ ᱟᱯᱮ ᱵᱷᱤᱰᱤᱭᱳ ᱧᱮᱞ ᱯᱮ ᱞᱟᱦᱟ ᱥᱮᱫ᱾ ᱚᱸᱰᱮ ᱱᱩᱭ ᱠᱚᱭᱚᱜ ᱵᱟᱲᱟᱭᱮᱫᱟ, ᱱᱩᱭ ᱮᱲᱮ ᱞᱩᱸᱰᱩ, ᱟᱨ ᱱᱚᱸᱰᱮ ᱫᱚᱦᱚ ᱠᱟᱜᱼᱟ᱾ ᱛᱚ ᱢᱟ ᱧᱮᱞ ᱛᱟᱵᱚᱱ ᱯᱮ ᱞᱟᱦᱟ ᱥᱮᱫ ᱪᱮᱫ ᱞᱮᱠᱟ ᱦᱩᱭᱩᱜ ᱠᱟᱱᱟ᱾ ᱛᱚ ᱜᱟᱭᱥ, ᱢᱟᱱᱮ ᱟᱫᱷᱟ ᱞᱤᱧ ᱟᱸᱡᱮᱫ ᱠᱮᱫᱟ, ᱢᱤᱫ ᱡᱷᱟᱴᱠᱟ ᱨᱮᱜᱮ ᱮᱢᱟᱣᱟᱫ ᱟᱹᱧ ᱟᱹᱰᱤ ᱛᱟᱹᱯᱤᱥ, ᱟᱨ ᱢᱟᱱᱮ ᱟᱫᱷᱟ ᱟᱸᱡᱮᱫ ᱠᱟᱱᱟ ᱱᱚᱸᱰᱮ᱾ ᱤᱱᱟᱹᱜ ᱠᱷᱚᱡ ᱛᱟᱦᱮᱸ ᱠᱟᱱᱟ, ᱢᱟᱱᱮ ᱤᱱᱟᱹᱜ ᱠᱷᱚᱡ ᱛᱟᱦᱮᱸ ᱠᱟᱱᱟ ᱟᱨ ᱟᱸᱡᱮᱫ ᱮᱱᱟ᱾ ᱱᱚᱸᱰᱮ ᱟᱨᱮᱡ ᱮ ᱵᱷᱤᱲᱟᱹᱣ, ᱟᱨᱮᱡ ᱫᱚ ᱞᱟᱸᱜᱟᱭᱮᱱᱟᱹᱧ ᱵᱟᱝ᱾ ᱚᱸᱰᱮ ᱧᱮᱞᱮᱫ ᱠᱚᱣᱟᱹᱧ ᱱᱚᱸᱰᱮ ᱦᱮᱱᱟᱜ ᱠᱚᱣᱟ, ᱦᱟᱹᱠᱩ ᱦᱮᱱᱟᱜ ᱠᱚᱣᱟ, ᱧᱮᱞ ᱠᱟᱜ ᱠᱚᱣᱟ, ᱢᱟᱱᱮ ᱠᱚ ᱨᱟᱲᱟᱣᱫᱟ ᱯᱩᱨᱟᱹ ᱱᱚᱸᱰᱮ᱾ ᱟᱫᱚ ᱢᱟ ᱵᱷᱤᱰᱤᱭᱳ ᱧᱮᱞ ᱛᱟᱵᱚᱱ ᱯᱮ, ᱡᱩᱫᱤ ᱵᱷᱤᱰᱤᱭᱳ ᱱᱟᱥᱮᱭᱟᱜ ᱯᱮ ᱠᱩᱥᱤᱭᱟᱜ ᱠᱷᱟᱡ ᱵᱟᱝ, ᱞᱟᱭᱤᱠ ᱛᱟᱵᱚᱱ ᱯᱮ, ᱟᱨ ᱪᱮᱱᱮᱞ ᱡᱩᱫᱤ ᱱᱟᱣᱟ ᱜᱮᱯᱮ ᱦᱮᱡ ᱠᱟᱱ ᱠᱷᱟᱡ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱢᱟ ᱵᱷᱤᱰᱤᱭᱳ ᱧᱮᱞ ᱛᱟᱵᱚᱱ ᱯᱮ ᱪᱮᱫ ᱞᱮᱠᱟ ᱢᱟᱱᱮ ᱵᱟᱹᱞᱤᱧ ᱧᱟᱢᱮᱫ ᱠᱚᱣᱟ᱾ ᱦᱮᱸ, ᱴᱷᱤᱠ ᱜᱮᱭᱟ᱾ ᱛᱚ ᱜᱟᱭᱥ, ᱢᱟᱱᱮ ᱚᱸᱰᱮ ᱞᱤᱧ ᱟᱨᱮᱡ ᱮᱫᱟ, ᱦᱮᱸ, ᱟᱨ ᱪᱮᱫ ᱞᱮᱠᱟ ᱠᱚ ᱩᱰᱩᱠ ᱠᱟᱱᱟ ᱦᱟᱹᱠᱩ ᱯᱮ ᱧᱮᱞ ᱠᱚᱣᱟ, ᱠᱚ ᱧᱮᱞ ᱧᱟᱢᱚᱜ ᱠᱟᱱᱟ ᱡᱟᱹᱱᱤᱡ, ᱩᱱᱠᱩ ᱠᱷᱟᱛᱨᱟ ᱠᱚ ᱩᱰᱩᱠ ᱠᱟᱱᱟ ᱦᱚᱯᱚᱱ, ᱦᱚᱯᱚᱱ ᱢᱟᱱᱮ ᱞᱤᱸᱰᱟᱹ᱾ ᱟᱨ ᱞᱤᱧ ᱟᱸᱡᱮᱫ ᱮᱫᱟ ᱱᱚᱰᱮ, ᱛᱚ ᱟᱸᱡᱮᱫ ᱵᱟᱲᱟ ᱠᱟᱜ ᱜᱮᱞᱤᱧ, ᱦᱮᱸ᱾ ᱛᱚ ᱜᱟᱭᱥ, ᱢᱟᱱᱮ ᱱᱤᱛᱚᱜ ᱟᱹᱞᱤᱧ ᱞᱤᱧ ᱟᱸᱡᱮᱫ ᱠᱮᱫᱟ, ᱵᱩᱡᱷᱟᱹᱣ᱾ ᱟᱨ ᱱᱚᱰᱮ ᱞᱟᱜᱽᱵᱷᱟᱜᱽ 20 ᱢᱤᱱᱤᱴ ᱜᱮᱞᱤᱧ ᱟᱸᱡᱮᱫ ᱠᱮᱫᱟ ᱱᱚᱣᱟ ᱜᱩᱱᱴᱷᱤ ᱛᱮ ᱫᱟᱜ ᱛᱟᱦᱮᱸ ᱠᱟᱱᱟ᱾ ᱟᱨ ᱱᱚᱰᱮ ᱠᱚ ᱦᱮᱱᱟᱜ ᱠᱚᱣᱟ, ᱱᱩᱠᱩ ᱯᱩᱨᱟᱹ ᱠᱚ ᱨᱟᱲᱟᱣ ᱮᱫᱟ ᱱᱚᱣᱟ ᱠᱚᱨᱮ᱾ ᱟᱨ ᱱᱤᱛᱚᱜ ᱞᱤᱧ ᱜᱚᱡ ᱠᱚᱣᱟ, ᱦᱮᱸ, ᱥᱟᱵ ᱮᱫ ᱠᱚᱣᱟ ᱱᱚᱰᱮ᱾ ᱠᱷᱟᱛᱨᱟ ᱦᱮᱱᱟᱜ ᱠᱚᱣᱟ ᱦᱟᱹᱠᱩ ᱫᱚ, ᱮᱠᱮᱱ ᱠᱟᱹᱴᱤᱡ ᱠᱟᱹᱴᱤᱡ ᱜᱮᱭᱟ ᱠᱚ ᱟᱫᱚ᱾ ᱡᱚᱢ ᱨᱮ ᱠᱚᱢ ᱥᱤᱵᱤᱞ ᱟᱹᱭᱠᱟᱹᱜᱼᱟ᱾ ᱩᱱᱠᱩ ᱵᱩᱢᱵᱩᱡ ᱦᱮᱱᱟᱜ ᱠᱚᱣᱟ, ᱵᱩᱢᱵᱩᱡ᱾ ᱟᱨ ᱱᱤᱭᱟᱹ ᱦᱮᱱᱟᱜ ᱠᱚᱜᱮᱭᱟ ᱞᱤᱸᱰᱟᱹ, ᱞᱤᱸᱰᱟᱹ ᱢᱟᱱᱮ ᱯᱮ ᱧᱮᱞ ᱟᱠᱟᱫ ᱠᱚᱣᱟ ᱥᱮ ᱵᱟᱝ? ᱵᱩᱡᱷᱟᱹᱣ ᱟᱠᱟᱫ ᱠᱚᱣᱟ ᱯᱮ ᱥᱮ ᱵᱟᱝ? ᱚᱱᱟ ᱫᱚ ᱵᱟᱹᱧ ᱵᱟᱲᱟᱭᱟ᱾ ᱞᱮᱠᱤᱱ ᱱᱚᱰᱮ ᱦᱮᱱᱟᱜ ᱠᱚᱣᱟ ᱮᱱᱨᱮᱦᱚᱸ ᱦᱟᱹᱠᱩ᱾ मेहनत का फल मीठा होता है बोला, तो कट्ठा निकल गया छोटा मोटा। ᱛᱚ ᱜᱟᱭᱥ, ᱟᱹᱞᱤᱧ ᱢᱟᱱᱮ ᱱᱤᱛᱚᱜ ᱞᱤᱧ ᱢᱚᱰᱷᱟᱣ ᱠᱟᱱᱟ ᱞᱟᱦᱟ ᱥᱮᱫ, ᱵᱩᱡᱷᱟᱹᱣ, ᱞᱟᱛᱟᱨ ᱥᱮᱫ ᱢᱟᱱᱮ᱾ ᱟᱨ ᱤᱱᱟᱹᱜ ᱠᱷᱟᱛᱨᱟ ᱱᱚᱰᱮ ᱟᱹᱭᱠᱟᱹᱜ ᱠᱟᱱᱟ ᱵᱟᱝ, ᱢᱟᱱᱮ ᱯᱮ ᱵᱟᱯᱮ ᱵᱩᱡᱷᱟᱹᱣ ᱫᱟᱲᱮᱭᱟᱜᱼᱟ, ᱢᱟᱱᱮ ᱤᱱᱟᱹᱜ ᱜᱟᱡᱟᱲ᱾ ᱱᱚᱜᱼᱚᱭ ᱜᱟᱡᱟᱲ ᱜᱟᱡᱟᱲ ᱞᱤᱧ ᱫᱟᱬᱟᱱ ᱠᱟᱱᱟ ᱵᱟᱨ ᱦᱚᱲ᱾ ᱟᱨ ᱱᱚᱣᱟ ᱠᱚᱨᱮ ᱢᱟᱱᱮ ᱵᱟᱹᱞᱤᱧ ᱵᱟᱲᱟᱭᱟ ᱪᱤᱞᱤ ᱠᱚ ᱧᱟᱢᱚᱜᱼᱟ ᱥᱮ ᱵᱟᱹᱞᱤᱧ, ᱱᱚᱣᱟ ᱠᱚ ᱫᱷᱮᱭᱟᱱ ᱵᱟᱹᱱᱩᱜᱼᱟ ᱟᱞᱮᱭᱟᱜ᱾ ᱠᱷᱟᱹᱞᱤ ᱦᱟᱹᱠᱩ ᱜᱚᱡ ᱥᱮ ᱪᱮᱫ? ᱛᱟᱭᱚᱢ ᱨᱮ ᱢᱤᱫ ᱦᱚᱲ ᱦᱮᱱᱟᱭᱟ, ᱤᱧ ᱱᱚᱰᱮ ᱦᱤᱱᱟᱹᱧᱟ᱾ ᱟᱨ ᱱᱚᱰᱮ ᱦᱮᱱᱟᱜ ᱠᱚᱣᱟ ᱦᱟᱹᱠᱩ ᱵᱟᱸᱫᱮ, ᱱᱚᱰᱮ ᱠᱚ ᱨᱟᱲᱟ᱾ ᱛᱚ ᱚᱸᱰᱮ ᱢᱤᱫᱴᱮᱡ ᱰᱚᱵᱷᱟᱜ ᱢᱟᱱᱮ ᱚᱸᱰᱮ ᱞᱤᱧ ᱧᱮᱞ ᱞᱟᱜᱟ ᱠᱚᱣᱟ᱾ ᱟᱨ ᱩᱱᱟᱹᱜ ᱟᱸᱴ ᱜᱟᱡᱟᱲ ᱦᱮᱱᱟᱜᱼᱟ ᱵᱟᱝ᱾ ᱟᱨ ᱱᱚᱜᱼᱚ ᱱᱚᱰᱮ ᱢᱤᱫᱴᱮᱡ ᱵᱩᱰᱷᱟᱹ, ᱦᱟᱯᱮ ᱱᱚᱰᱮ ᱞᱟᱝ ᱴᱟᱨᱜᱮᱴ ᱞᱟᱜᱟᱭᱟ ᱯᱮᱥᱮ᱾ ᱧᱮᱞ ᱛᱟᱵᱚᱱ ᱯᱮ ᱟᱨᱠᱤ᱾ ᱛᱚ ᱜᱟᱭᱥ, ᱢᱟᱱᱮ ᱚᱸᱰᱮ ᱯᱮ ᱧᱮᱞ ᱮᱫᱟ ᱵᱟᱝ, ᱛᱤᱱᱟᱹᱜ ᱰᱮ ᱰᱮ ᱞᱟᱜ ᱠᱟᱱᱟ, ᱠᱤᱱᱛᱩ ᱟᱹᱰᱤ ᱠᱷᱟᱹᱱᱫᱽᱨᱤᱝ ᱜᱮ ᱧᱮᱞᱚᱜᱼᱟ᱾ ᱚᱸᱰᱮ ᱟᱭᱢᱟ ᱫᱟᱜ ᱦᱮᱱᱟᱜᱼᱟ᱾ ᱛᱚ ᱪᱷᱳᱴᱟ ᱢᱳᱴᱟ ᱫᱟᱜ ᱟᱞᱚᱯᱮ ᱦᱩᱫᱤᱥᱚᱜᱼᱟ ᱢᱮᱱᱛᱮ ᱱᱚᱰᱮ ᱵᱟᱝ ᱠᱷᱟᱹᱱᱫᱽᱨᱤᱝᱟ, ᱞᱮᱠᱤᱱ ᱩᱱᱩᱢᱚᱜᱼᱟ ᱯᱮ ᱥᱮ ᱤᱧ ᱦᱚᱸᱧ ᱩᱱᱩᱢᱚᱜᱼᱟ᱾ ᱢᱟᱱᱮ ᱚᱸᱰᱮ ᱵᱷᱤᱲᱟᱹᱣ ᱠᱟᱱᱟ ᱱᱩᱭ ᱢᱟᱥᱩᱢ ᱞᱟᱲᱠᱟ᱾ ᱛᱟᱞᱠᱟ ᱢᱟᱪᱟ ᱫᱮᱜᱟ ᱭᱮ ᱯᱩᱨᱟ᱾ ᱛᱚ ᱢᱟ ᱟᱯᱮ, ᱛᱚ ᱜᱟᱭᱥ, ᱢᱟᱱᱮ ᱦᱟᱱᱮ ᱠᱟᱛᱮᱧ ᱯᱟᱨᱚᱢ ᱦᱤᱡᱩᱜ ᱠᱟᱱ ᱛᱟᱦᱮᱱᱟ, ᱦᱮᱸ, ᱦᱟᱱᱮ ᱠᱟᱛᱮ ᱢᱟᱱᱮ ᱮᱠᱫᱚᱢ ᱠᱷᱩᱵ ᱜᱟᱹᱨ ᱛᱤᱧ ᱧᱩᱨᱦᱟᱹᱭᱮᱱᱟ, ᱱᱟᱹᱜ ᱛᱤᱧ ᱵᱚᱞᱚᱭᱮᱱᱟ, ᱱᱟᱹᱜ ᱛᱮ᱾ ᱟᱨ ᱱᱤᱛᱮ ᱵᱚᱞᱚ ᱟᱠᱟᱱ ᱜᱮ ᱤᱱᱟᱹᱜ ᱠᱷᱟᱹᱱᱫᱽᱨᱤᱝ, ᱵᱩᱡᱷᱟᱹᱣ᱾ ᱟᱨ ᱱᱚᱰᱮ ᱟᱹᱞᱤᱧ ᱟᱨᱮᱡ ᱞᱤᱧ ᱜᱚᱴᱟ ᱞᱮᱫᱟ, ᱟᱫᱚ ᱦᱟᱹᱠᱩᱢ ᱧᱟᱢ ᱠᱚᱣᱟ ᱱᱚᱰᱮ, ᱤᱱᱟᱹᱜ ᱛᱟᱜᱽᱲᱟ ᱧᱮᱞᱚᱜ ᱠᱟᱱᱟ, ᱦᱟᱱᱮ ᱧᱮᱞ ᱢᱮ ᱦᱚᱴᱚᱜ ᱛᱮ᱾ ᱟᱯᱮ ᱠᱚᱫᱚ ᱯᱮ ᱩᱱᱩᱢᱚᱜᱼᱟ, ᱵᱩᱡᱷᱟᱹᱣ, ᱦᱟᱭᱤᱴ ᱠᱚᱢᱟᱣ ᱜᱮᱛᱟ ᱯᱮᱭᱟ, ᱟᱹᱞᱤᱧ ᱫᱚ ᱞᱟᱹᱢᱵᱩ ᱦᱚᱲ ᱭᱟ᱾ ᱯᱷᱟᱭᱱᱟᱞᱤ ᱜᱟᱭᱥ, ᱢᱟᱱᱮ ᱱᱤᱛᱚᱜ ᱦᱟᱹᱠᱩ ᱜᱚᱡ ᱵᱷᱟᱜᱟᱣ ᱠᱟᱛᱮ ᱢᱟᱱᱮ ᱱᱤᱛᱚᱜ ᱚᱲᱟᱜ ᱞᱤᱧ ᱨᱩᱣᱟᱹᱲᱚᱜ ᱠᱟᱱᱟ᱾